ᱠᱷᱚᱱ ᱦᱮᱡ ᱠᱟᱱᱟ, ᱫᱟᱠᱟ ᱠᱚᱫᱚ ᱵᱟᱭ ᱨᱮᱸᱜᱮᱡᱮᱫ ᱢᱮᱭᱟ? ᱭᱟ, ᱨᱮᱸᱜᱮᱡ ᱫᱚ ᱨᱮᱸᱜᱮᱡ ᱠᱟᱱ ᱜᱮᱭᱟ, ᱟᱫᱚ ᱵᱩᱡᱷᱟᱹᱣ ᱪᱷᱩᱴᱟᱹᱣ ᱟᱠᱟᱱᱟᱹᱧ᱾ ᱦᱳᱭ, ᱫᱮᱞᱟ, ᱠᱟᱹᱴᱤᱡ ᱡᱤᱨᱟᱹᱣ ᱧᱚᱜ ᱞᱮᱱ ᱜᱮ, ᱪᱚᱞᱚ ᱥᱮ ᱟᱲᱮ ᱥᱮᱱ ᱞᱟᱝ ᱫᱩᱲᱩᱵ ᱫᱮᱞᱟ ᱞᱮᱱ ᱜᱮ᱾ ᱦᱤᱡᱩᱜ ᱢᱮ᱾ ᱟᱲᱮ ᱥᱮᱱ ᱞᱟᱝ ᱫᱩᱲᱩᱵ ᱧᱚᱜ ᱞᱮᱱ ᱜᱮ, ᱵᱩᱡᱷᱟᱹᱣ᱾ ᱮ ᱜᱚ, ᱦᱮᱸ᱾ ᱟᱢ ᱯᱟᱨᱟᱢ ᱪᱟᱹᱠᱨᱤ ᱟᱠᱟᱜᱼᱟ? ᱦᱮᱸ᱾ ᱪᱟᱹᱠᱨᱤ ᱫᱤᱥᱚᱢ ᱵᱟᱢ ᱪᱟᱞᱟᱜ ᱠᱟᱱᱟ, ᱱᱚᱰᱮ ᱵᱟᱹᱫᱽ ᱨᱮᱢ ᱠᱟᱹᱢᱤ ᱠᱟᱱ ᱫᱚ᱾ ᱟᱢ ᱡᱩᱫᱤ ᱪᱟᱹᱠᱨᱤ ᱨᱮᱢ ᱛᱟᱦᱮᱱᱟ, ᱚᱸᱰᱮ ᱯᱩᱭᱥᱟᱹ ᱛᱮᱜᱮ ᱦᱚᱲ ᱞᱟᱝ ᱢᱩᱞᱤ ᱞᱮᱠᱚ ᱠᱷᱟᱱ ᱵᱟᱭ ᱜᱟᱱᱚᱜᱼᱟ? ᱮ ᱛᱮᱭᱟ, ᱤᱧ ᱢᱟ ᱪᱟᱹᱠᱨᱤ ᱦᱚᱸ ᱵᱟᱹᱧ ᱪᱟᱹᱠᱨᱤ ᱟᱠᱟᱫᱼᱟ, ᱱᱩᱠᱨᱤ ᱦᱚᱸ ᱵᱟᱹᱧ ᱱᱩᱠᱨᱤ ᱟᱠᱟᱫᱼᱟ᱾ ᱟᱨ ᱱᱩᱭ ᱢᱟ ᱥᱟᱞᱟ ᱮᱲᱮ ᱠᱟᱛᱮᱧ ᱟᱹᱜᱩ ᱟᱠᱟᱫᱮᱭᱟ ᱪᱟᱹᱠᱨᱤ ᱟᱠᱟᱫᱟᱹᱧ ᱢᱮᱱᱛᱮ᱾ ᱪᱮᱫ ᱞᱮᱠᱟ ᱨᱮᱭᱟᱧ ᱞᱟᱹᱭᱟ ᱵᱟᱹᱧ ᱪᱟᱹᱠᱨᱤ ᱟᱠᱟᱫᱼᱟ ᱢᱮᱱᱛᱮ ᱫᱚ? ᱦᱮᱸ, ᱪᱟᱞᱟᱜ ᱟᱹᱧ᱾ ᱪᱟᱞᱟᱜ ᱟᱹᱧ, ᱜᱟᱯᱟ ᱢᱮᱭᱟᱝ ᱠᱷᱟᱱ ᱜᱮ ᱱᱟᱦᱟᱜ ᱤᱧ ᱪᱟᱞᱟᱜ ᱟᱹᱧ᱾ ᱠᱟᱹᱴᱤᱡ, ᱢᱟᱱᱮ, ᱠᱟᱹᱴᱤᱡ ᱩᱭᱦᱟᱹᱨ ᱵᱟᱲᱟ ᱫᱚᱨᱠᱟᱨ ᱥᱮ ᱵᱟᱝᱟ, ᱦᱮᱸ? ᱪᱮᱫ ᱮᱢ ᱩᱭᱦᱟᱹᱨᱟ? ᱩᱭᱦᱟᱹᱨ ᱵᱟᱲᱟ ᱢᱟᱱᱮ, ᱚᱱᱟ ᱫᱚᱛᱚ ᱠᱚ ᱱᱮᱛᱟᱨ ᱢᱟ ᱫᱟᱜ ᱫᱤᱱ ᱠᱟᱱᱟ ᱥᱮ, ᱚᱱᱟ ᱞᱚᱦᱚᱫ ᱟᱠᱟᱱᱟ, ᱚᱱᱟ ᱠᱚ ᱵᱟᱝ ᱨᱚᱦᱚᱲ ᱵᱟᱲᱟ ᱞᱮᱱᱠᱷᱟᱱ᱾ ᱪᱚᱞᱚ, ᱪᱚᱞᱚ, ᱪᱚᱞᱚ᱾ ᱪᱚᱞᱚ, ᱤᱧ ᱪᱟᱞᱟᱜ ᱠᱟᱹᱱᱟᱹᱧ ᱱᱟᱦᱟᱜ᱾ ᱦᱤᱡᱩᱜ ᱢᱮ ᱱᱟᱦᱟᱜ, ᱦᱳᱭ᱾ ᱦᱚᱸ, ᱦᱚᱸ, ᱪᱚᱞᱚ, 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 ᱤᱧ ᱪᱟᱞᱟᱜ ᱠᱟᱹᱱᱟᱹᱧ᱾ ᱡᱚᱢ ᱟᱠᱟᱜᱼᱟ? ᱪᱟᱞᱟᱜ ᱠᱟᱹᱱᱟᱹᱧ ᱱᱟᱦᱟᱜ, ᱪᱟᱞᱟᱜ ᱠᱟᱹᱱᱟᱹᱧ᱾ ᱭᱟ, ᱮᱲᱮ ᱠᱟᱛᱷᱟ ᱛᱮᱢᱟᱧ ᱮᱲᱟ ᱟᱹᱜᱩ ᱠᱮᱫᱮᱭᱟ᱾ ᱟᱨ ᱱᱚᱰᱮ ᱤᱧᱟᱹᱜ ᱪᱟᱹᱠᱨᱤ ᱥᱮ ᱵᱷᱟᱹᱠᱨᱤ, ᱥᱟᱞᱟ ᱵᱟᱡᱟᱨ ᱠᱟᱹᱢᱤ ᱛᱮ ᱫᱤᱱ ᱛᱤᱧ ᱪᱟᱞᱟᱜ ᱠᱟᱱᱟ᱾ ᱵᱟᱝ ᱜᱮ, ᱡᱟᱦᱟᱱᱟᱜ ᱜᱮ ᱢᱤᱫᱴᱟᱝ ᱵᱩᱫᱽᱫᱷᱤ ᱦᱩᱭᱩᱜᱼᱟ, ᱟᱨ ᱵᱟᱝᱠᱷᱟᱱ ᱵᱟᱝ ᱜᱟᱱᱚᱜ ᱠᱟᱱᱟ᱾ ᱮᱲᱮ ᱢᱟᱧ ᱮᱲᱮ ᱴᱷᱤᱠ ᱟᱠᱟᱫᱮᱭᱟ ᱥᱮ᱾ ᱫᱩᱥᱨᱟᱹ ᱵᱟᱡᱟᱨ ᱠᱟᱹᱢᱤᱧ ᱪᱟᱞᱟᱜᱼᱟ ᱟᱨ ᱚᱸᱰᱮ ᱠᱷᱚᱱᱤᱧ ᱯᱷᱳᱱ ᱟᱭᱟ, ᱤᱧ ᱫᱚ ᱪᱟᱹᱠᱨᱤᱧ ᱥᱮᱴᱮᱨᱮᱱᱟ᱾ ᱱᱟᱯᱟᱭ ᱠᱟᱛᱷᱟ, ᱱᱚᱣᱟ ᱜᱮ ᱟᱭᱰᱤᱭᱟ᱾ ᱟᱫᱚ ᱮ ᱜᱚ, ᱟᱫᱚ ᱱᱚᱜᱼᱚᱭ ᱦᱮᱡ ᱠᱟᱛᱮ ᱟᱹᱰᱤ ᱫᱤᱱ ᱦᱩᱭᱱᱟ, ᱵᱩᱡᱷᱟᱹᱣ ᱥᱮ? ᱦᱳᱭ᱾ ᱟᱢ ᱦᱚᱸ ᱱᱚᱜᱼᱚᱭ ᱟᱹᱜᱩ ᱠᱮᱫ ᱢᱮᱛᱮ ᱱᱚᱜᱼᱚᱭ ᱢᱤᱫ ᱪᱟᱸᱫᱚ ᱯᱟᱨᱚᱢᱮᱱ ᱜᱮᱭᱟ᱾ ᱟᱨ ᱱᱚᱜᱼᱚᱭ ᱪᱟᱹᱠᱨᱤ ᱥᱮᱱ ᱦᱚᱸ ᱵᱟᱹᱧ ᱨᱩᱣᱟᱹᱲ ᱟᱠᱟᱱᱟ᱾ ᱚᱱᱟᱛᱤᱧ ᱢᱮᱱᱮᱫ ᱛᱟᱦᱮᱱ, ᱛᱮᱦᱮᱧ ᱫᱚᱧ ᱠᱟᱛᱷᱟᱧ ᱴᱷᱟᱹᱣᱠᱟᱹ ᱟᱠᱟᱫᱼᱟ ᱱᱚᱣᱟ, ᱤᱧ ᱫᱚ ᱛᱮᱦᱮᱧ ᱪᱟᱹᱠᱨᱤ ᱛᱤᱧ ᱨᱩᱣᱟᱹᱲᱟ᱾ ᱪᱟᱹᱠᱨᱤᱢ ᱨᱩᱣᱟᱹᱲᱟ? ᱦᱚᱸ, ᱪᱟᱹᱠᱨᱤ ᱨᱩᱣᱟᱹᱲ, ᱪᱟᱹᱠᱨᱤ ᱨᱮᱱᱟᱜ ᱯᱩᱭᱥᱟᱹᱧ ᱵᱷᱮᱡᱟ ᱞᱮᱠᱷᱟᱱ, ᱚᱱᱟᱛᱮ ᱟᱭᱳ ᱛᱟᱹᱠᱤᱱ ᱚᱱᱟ ᱵᱟᱹᱫᱽ ᱵᱟᱹᱭᱦᱟᱹᱲ ᱠᱟᱹᱢᱤ ᱠᱚᱫᱚ ᱵᱮᱱ ᱧᱮᱞᱟ ᱥᱮ ᱪᱮᱫ ᱮᱢ ᱞᱟᱹᱭᱟ? ᱴᱷᱤᱠ ᱜᱮᱭᱟ᱾ ᱛᱚ ᱥᱮᱱ ᱠᱷᱟᱱᱮᱢ ᱥᱮᱱᱚᱜ ᱠᱟᱱᱟ ᱛᱚ ᱟᱭᱳ ᱠᱟᱹᱴᱤᱡ ᱞᱟᱹᱭ ᱧᱚᱜ ᱦᱚᱴᱚ ᱟᱭ ᱢᱮ, ᱪᱮᱫᱟᱜ ᱥᱮ ᱚᱲᱟᱜ ᱨᱤᱱᱤᱡ ᱩᱱᱤ ᱢᱩᱨᱩᱵᱤ ᱠᱟᱱᱟᱭ ᱥᱮ᱾ ᱞᱟᱹᱭ ᱦᱚᱴᱚ ᱟᱭ ᱢᱮ ᱟᱨ ᱪᱟᱞᱟᱜ ᱢᱮ᱾ ᱚᱱᱟ ᱦᱚᱸ ᱴᱷᱤᱠ ᱠᱟᱛᱷᱟ ᱜᱮᱢ ᱞᱟᱹᱭ ᱠᱮᱜᱼᱟ, ᱵᱩᱡᱷᱟᱹᱣ ᱥᱮ᱾ ᱡᱮᱦᱮᱛᱩ ᱚᱲᱟᱜ ᱨᱤᱱᱤᱡ ᱟᱭᱳ ᱠᱟᱱᱟᱭ, ᱩᱱᱤ ᱡᱚᱛᱚ ᱠᱷᱚᱱ ᱢᱟᱨᱟᱝ ᱦᱚᱲ ᱠᱟᱱ ᱛᱟᱵᱚᱱᱟ ᱟᱵᱚ ᱚᱲᱟᱜ ᱨᱤᱱᱤᱡ᱾ ᱦᱳᱭ᱾ ᱩᱱᱤ ᱦᱚᱸ ᱞᱟᱹᱭ ᱦᱚᱴᱚ ᱫᱚᱨᱠᱟᱨᱚᱜ ᱠᱟᱱ ᱜᱮᱭᱟ᱾ ᱦᱳᱭ᱾ ᱟᱫᱚ ᱫᱩ ᱛᱟᱞᱟᱝ ᱪᱟᱞᱟᱜ ᱢᱮ ᱫᱩ, ᱵᱮᱜᱽ ᱠᱚ ᱚᱰᱚᱠᱟᱹᱧ ᱢᱮ ᱫᱩ, ᱟᱨ ᱤᱧ ᱢᱚᱦᱰᱟ ᱩᱛᱟᱹᱨ ᱟᱹᱧ, ᱵᱩᱡᱷᱟᱹᱣ ᱥᱮ᱾ ᱵᱮᱜᱽ ᱠᱚᱫᱚᱢ ᱨᱮᱰᱤ ᱟᱠᱟᱫ ᱛᱮ? ᱤᱭᱟᱹ, ᱡᱚᱛᱚᱣᱟᱜ ᱤᱧ ᱥᱟᱢᱵᱟᱣ ᱦᱩᱭ ᱟᱠᱟᱫᱼᱟ᱾ ᱟᱪᱪᱷᱟ, ᱴᱷᱤᱠ ᱜᱮᱭᱟ᱾ ᱠᱷᱟᱹᱞᱤᱢ ᱜᱚᱦᱟᱲ ᱚᱰᱚᱠ ᱞᱮᱠᱷᱟᱱ ᱜᱮ ᱤᱧ ᱤᱫᱤᱭᱟ ᱟᱫᱚ᱾ ᱦᱳᱭ ᱛᱚᱵᱮ᱾ ᱦᱳᱭ, ᱢᱟ ᱟᱹᱜᱩᱭ ᱢᱮ᱾ ᱦᱳᱭ᱾ ᱱᱩᱭ ᱦᱚᱲ ᱢᱟ ᱪᱟᱹᱠᱨᱤ ᱫᱤᱥᱚᱢᱮ ᱪᱟᱞᱟᱣᱮᱱᱟ, ᱯᱷᱳᱱ ᱦᱚᱸ ᱵᱟᱝ ᱥᱮ ᱪᱤᱴᱷᱤ ᱦᱚᱸ ᱵᱟᱭ ᱵᱷᱮᱡᱟᱭᱮᱜᱼᱟ᱾ ᱪᱮᱫ ᱞᱮᱠᱟ ᱦᱮᱱᱟᱭ ᱪᱟᱹᱠᱨᱤ ᱫᱤᱥᱚᱢ ᱨᱮ ᱢᱟᱥᱮ? ᱢᱟᱫᱟ ᱨᱩᱣᱟᱹ ᱠᱚ ᱧᱟᱢ ᱟᱠᱟᱫᱤᱧᱟ, ᱫᱮ ᱯᱩᱭᱥᱟᱹ ᱛᱟᱹᱱᱤᱡ ᱵᱷᱮᱡᱟᱭ ᱢᱮ, ᱨᱟᱱ ᱵᱮᱥᱚᱜ ᱤᱧ ᱵᱟᱝᱟ᱾ ᱩᱭᱦᱟᱹᱨ ᱦᱚᱸ ᱯᱟᱞᱮ ᱵᱟᱭ ᱩᱭᱦᱟᱹᱨᱤᱧ ᱠᱟᱱᱟ᱾ ᱮ ᱵᱟᱹᱦᱩ, ᱵᱟᱹᱦᱩ ᱭᱳ᱾ ᱪᱮᱫ ᱭᱳ? ᱪᱮᱫ ᱱᱚᱝᱠᱟ ᱫᱚᱢ ᱫᱩᱲᱩᱵ ᱟᱠᱟᱱᱟ ᱩᱭᱦᱟᱹᱨ ᱵᱷᱟᱵᱽᱱᱟ ᱛᱮᱫᱚ? ᱟᱭᱳ, ᱦᱚᱯᱚᱱ ᱢᱮᱭᱟᱜ ᱠᱟᱛᱷᱟ ᱜᱤᱧ ᱩᱭᱦᱟᱹᱨᱮᱫ ᱛᱟᱦᱮᱸᱱ᱾ ᱪᱟᱞᱟᱣ ᱠᱟᱱᱟ ᱫᱚ ᱪᱟᱞᱟᱣ ᱠᱟᱱᱟ ᱪᱟᱹᱠᱨᱤ ᱫᱤᱥᱚᱢ᱾ ᱪᱮᱫ ᱵᱤᱱ ᱢᱮᱱ ᱠᱮᱜᱼᱟ? ᱦᱚᱯᱚᱱ ᱤᱧ ᱫᱚ ᱪᱟᱹᱠᱨᱤ ᱫᱤᱥᱚᱢᱮ ᱪᱟᱞᱟᱣ ᱟᱠᱟᱱᱟ? ᱦᱳᱭ ᱯᱟᱨᱟ᱾ ᱮ ᱵᱟᱹᱦᱩ, ᱟᱹᱵᱤᱱ ᱫᱚ ᱯᱟᱞᱮ ᱚᱠᱚᱭ ᱠᱚ ᱮᱲᱮ ᱟᱠᱟᱫ ᱵᱤᱱᱟ ᱪᱮᱛᱟ? ᱪᱮᱫ ᱮᱲᱮ? ᱩᱱᱤ ᱫᱚ ᱪᱟᱹᱠᱨᱤ ᱫᱤᱥᱚᱢ ᱫᱚ ᱵᱟᱭ ᱪᱟᱞᱟᱣ, ᱠᱟᱹᱢᱤ ᱫᱤᱥᱚᱢᱮ ᱪᱟᱞᱟᱣ ᱟᱠᱟᱱᱟ᱾ ᱠᱟᱹᱢᱤ ᱫᱤᱥᱚᱢ? ᱦᱳᱭ, ᱚᱱᱟ ᱯᱩᱠᱲᱤ ᱞᱟᱹᱰᱩ ᱠᱚ ᱥᱮ ᱪᱮᱫ ᱞᱟᱹᱰᱩ ᱠᱚᱠᱚ ᱞᱟᱹᱭ ᱫᱚ, ᱚᱱᱛᱮ ᱪᱟᱞᱟᱣ ᱟᱠᱟᱱᱟ᱾ ᱯᱩᱠᱲᱤ ᱞᱟᱹᱰᱩ? ᱤᱭᱟᱹ, ᱯᱩᱠᱲᱤ ᱞᱟᱹᱰᱩ ᱫᱚ ᱵᱟᱝᱟ, ᱤᱧ ᱢᱟ ᱞᱟᱹᱭ ᱠᱟᱛᱷᱟ ᱛᱟᱢᱤᱞᱱᱟᱰᱩ᱾ ᱚᱦᱚ, ᱛᱟᱢᱤᱞᱱᱟᱰᱩ ᱵᱟ᱾ ᱚ, ᱟᱯᱱᱟᱨ ᱵᱩᱰᱷᱤ ᱮᱨᱟ ᱦᱚᱲ ᱫᱚᱢ ᱵᱟᱲᱟᱭ ᱡᱚᱝ ᱠᱟᱱᱟ᱾ ᱦᱳᱭ, ᱦᱳᱭ, ᱚᱱᱟ ᱞᱟᱹᱰᱩ ᱫᱤᱥᱚᱢ ᱜᱮ ᱪᱟᱞᱟᱣ ᱟᱠᱟᱱᱟ᱾ ᱟᱫᱚ ᱚᱸᱰᱮ ᱫᱚ ᱪᱮᱫ ᱮ ᱠᱟᱹᱢᱤ ᱛᱮ? ᱪᱮᱫ ᱮ ᱠᱟᱹᱢᱤ ᱠᱟᱱᱟ? ᱚᱱᱛᱮ ᱫᱚ ᱚᱱᱟ ᱱᱟᱢᱟᱞ ᱫᱤᱥᱚᱢ ᱤᱴᱟᱹ ᱡᱩᱲᱟᱹᱭ᱾ ᱪᱮᱫ ᱤᱴᱟᱹ ᱡᱩᱲᱟᱹᱭ ᱠᱟᱹᱢᱤ ᱪᱟᱞᱟᱣ ᱟᱠᱟᱱᱟᱭ? ᱦᱳᱭ᱾ ᱟᱫᱚ ᱭᱳ, ᱯᱷᱳᱱ ᱦᱚᱸ ᱵᱟᱭ ᱯᱷᱳᱱᱮᱜᱼᱟ ᱥᱮ ᱯᱷᱳᱱ ᱦᱚᱸ ᱵᱟᱭ ᱞᱟᱜᱟᱜ ᱠᱟᱱ ᱛᱟᱭᱟ, ᱚᱱᱟ ᱠᱷᱟᱹᱛᱤᱨ ᱜᱤᱧ ᱩᱭᱦᱟᱹᱨ ᱧᱚᱜᱮ ᱠᱟᱱ ᱛᱟᱦᱮᱱᱚᱜ᱾ ᱮ ᱵᱟᱹᱦᱩ, ᱩᱱᱤ ᱫᱚ 2 ᱥᱮᱨᱢᱟ ᱯᱚᱨᱮ ᱦᱤᱡᱩᱜᱼᱟᱭ᱾ ᱪᱮᱫ ᱮᱢ ᱩᱭᱦᱟᱹᱨ ᱵᱟᱲᱟᱭᱮ ᱠᱟᱱᱟ ᱩᱱᱤ ᱫᱚ? ᱢᱟ, ᱟᱢ ᱫᱚ ᱚᱲᱟᱜ ᱠᱚᱨᱮᱱᱟᱜ ᱠᱟᱹᱢᱤ ᱠᱟᱡᱽ ᱠᱚ ᱧᱮᱞ ᱢᱮ, ᱤᱧ ᱦᱚᱸ ᱚᱱᱛᱮ ᱢᱮᱨᱚᱢ ᱠᱚᱧ ᱟᱲᱟᱜ ᱠᱚᱣᱟ, ᱵᱮᱲᱟᱭᱮᱱ ᱜᱮᱭᱟ, ᱪᱟᱞᱟᱜ ᱠᱟᱹᱱᱟᱹᱧ᱾ ᱦᱳᱭ ᱛᱚᱵᱮ ᱫᱩ᱾ ᱟᱢ ᱠᱚᱲᱟ ᱫᱚ ᱛᱚᱵᱮᱢ ᱮᱲᱮ ᱠᱤᱫᱤᱧᱟ? ᱦᱟᱹᱭᱥ, ᱢᱮᱛᱟᱫᱤᱧᱟ ᱪᱟᱹᱠᱨᱤ ᱟᱠᱟᱫ ᱟᱹᱧ, ᱚᱠᱟᱨᱮ ᱵᱤᱞᱰᱤᱝ ᱚᱲᱟᱜ ᱠᱚ ᱢᱮᱱᱟᱜ ᱛᱟᱠᱚᱣᱟ, ᱫᱮᱠᱷᱞᱟ ᱚᱲᱟᱜ ᱠᱚ, ᱱᱚᱰᱮ ᱢᱟ ᱨᱟᱹᱯᱩᱫ ᱵᱩᱥᱩᱵ ᱚᱲᱟᱜ᱾ ᱠᱷᱩᱵ ᱡᱳᱨ ᱱᱟ ᱮᱲᱮ ᱠᱤᱫᱤᱧ ᱫᱚ ᱱᱩᱭ ᱦᱮᱨᱮᱞ ᱢᱟ᱾ ᱦᱟᱯᱮ, ᱟᱢ ᱦᱚᱸᱞᱟᱝ ᱮᱲᱟᱭᱮᱫ ᱢᱮᱭᱟ ᱱᱟᱦᱟᱜ᱾ ᱢᱟᱨᱮ ᱜᱟᱛᱮ ᱦᱮᱱᱟᱭ ᱛᱤᱧᱟ, ᱩᱱᱤ ᱯᱷᱳᱱ ᱟᱭ ᱞᱮᱜᱮ᱾ ᱦᱮᱞᱳ, ᱚᱠᱟᱨᱮ ᱢᱮᱱᱟᱜ ᱢᱮᱭᱟ? ᱪᱮᱫ ᱵᱤᱡᱤ ᱨᱮ? ᱚ ᱦᱚᱸ, ᱛᱤᱨᱮᱢ ᱥᱚᱢᱚᱭᱚᱜᱼᱟ ᱢᱟᱥᱮ ᱞᱟᱹᱭ ᱢᱮ? ᱛᱟᱨᱟᱥᱤᱧ ᱠᱚ ᱥᱮᱫ? ᱟᱪᱪᱷᱟ, ᱴᱷᱤᱠ ᱜᱮᱭᱟ, ᱩᱱ ᱡᱚᱠᱷᱚᱱ ᱤᱧ ᱯᱷᱳᱱᱟ, ᱦᱳᱭ᱾ ᱱᱤᱛᱚᱜ ᱦᱮᱨᱮᱞ, ᱟᱢ ᱫᱚᱞᱟᱝ ᱵᱟᱛᱟᱣ ᱦᱚᱪᱚᱭᱮᱫ ᱢᱮ ᱱᱟᱦᱟᱜ᱾ ᱟᱢ ᱡᱟᱦᱟᱸ ᱞᱮᱠᱟᱢ ᱮᱲᱮ ᱠᱟᱫᱤᱧᱟ, ᱤᱧ ᱦᱚᱸ ᱚᱱᱠᱟ ᱜᱤᱧ ᱮᱲᱮᱭᱮᱫ ᱢᱮᱭᱟ᱾ ᱧᱮᱞᱮᱫ ᱢᱮᱭᱟ ᱞᱟᱝ᱾ ᱮ ᱵᱷᱟᱹᱭ᱾ ᱤᱧ ᱵᱤᱱ ᱦᱚᱦᱚ ᱟᱹᱫᱤᱧᱟ ᱥᱮ ᱚᱱᱠᱟ ᱫᱷᱟᱨᱟᱧ ᱟᱸᱡᱚᱢ ᱠᱮᱜᱼᱟ? ᱮ ᱵᱚᱭᱦᱟ, ᱠᱷᱟᱨᱟᱯ ᱡᱩᱫᱤ ᱵᱟᱹᱵᱤᱱ ᱢᱮᱱᱟ, ᱢᱤᱫᱴᱟᱝ ᱠᱟᱛᱷᱟᱧ ᱢᱮᱛᱟ ᱵᱤᱱᱟ᱾ ᱠᱟᱛᱷᱟ? ᱦᱳᱭ᱾ ᱢᱤᱫᱴᱟᱝ ᱢᱟᱛᱨᱚ? ᱦᱳᱭ᱾ ᱞᱟᱹᱭ ᱵᱤᱱ᱾ ᱵᱟᱹᱵᱤᱱ ᱯᱟᱹᱛᱭᱟᱹᱜᱼᱟ᱾ ᱦᱮᱸ᱾ 5 ᱠᱤᱞᱳᱢᱤᱴᱟᱨ ᱜᱟᱱ ᱞᱤᱧ ᱛᱟᱲᱟᱢ ᱠᱮᱜᱼᱟ᱾ ᱩᱱᱟᱹᱜ ᱡᱷᱟᱹᱞ ᱵᱤᱱ ᱛᱟᱲᱟᱢ ᱠᱮᱜᱼᱟ? ᱥᱟᱭᱠᱮᱞ ᱵᱟᱹᱪᱩᱜ ᱛᱟᱯᱮᱭᱟ? ᱥᱟᱭᱠᱮᱞ ᱫᱚ ᱦᱮᱱᱟᱜ ᱜᱮᱭᱟ, ᱡᱷᱚᱛᱚᱱᱟᱜ ᱦᱮᱱᱟᱜᱼᱟ, ᱢᱮᱱᱠᱷᱟᱱ ᱮᱴᱠᱮᱴᱚᱬᱮ ᱦᱩᱭ ᱟᱠᱟᱱᱟ ᱱᱚᱰᱮ᱾ ᱜᱟᱛᱮ ᱜᱤᱫᱽᱨᱟᱹ ᱞᱤᱧ ᱯᱷᱳᱱ ᱟᱠᱚ ᱠᱟᱱᱟ, ᱵᱟᱠᱚ ᱥᱮᱴᱮᱨᱚᱜ ᱠᱟᱱᱟ᱾ ᱟᱪᱪᱷᱟ᱾ ᱟᱹᱞᱤᱧ ᱫᱚ ᱥᱟᱹᱨᱤ ᱠᱟᱛᱷᱟ ᱞᱤᱧ ᱞᱟᱹᱭᱟ, ᱟᱺᱜᱤᱨᱚᱜ ᱠᱟᱱᱟᱞᱤᱧ᱾ ᱮᱠᱪᱩᱭᱮᱞᱤ ᱡᱤᱱᱤᱥᱴᱟ ᱦᱩᱭᱩᱜ ᱠᱟᱱᱟ, ᱤᱧ ᱦᱚᱸ ᱱᱚᱝᱠᱟᱱ ᱫᱩᱞᱟᱹᱲ ᱫᱩᱯᱞᱟᱹᱲ ᱠᱚᱠᱚ ᱟᱺᱜᱤᱨᱚᱜ ᱠᱷᱟᱱ ᱟᱹᱰᱤ ᱠᱩᱥᱤᱧ ᱵᱩᱡᱷᱟᱹᱣᱟ᱾ ᱠᱚᱢ ᱠᱩᱥᱤ? ᱤᱧ ᱦᱚᱸ ᱟᱺᱜᱤᱨ ᱠᱟᱛᱮ ᱜᱤᱧ ᱵᱟᱯᱞᱟ ᱟᱠᱟᱱᱟ᱾ ᱥᱟᱹᱨᱤ? ᱟᱹᱰᱤ ᱵᱮᱥ ᱮᱱᱟ ᱛᱚᱵᱮ᱾ ᱟᱪᱪᱷᱟ, ᱠᱟᱛᱷᱟ ᱫᱚ ᱦᱩᱭᱩᱜ ᱠᱟᱱᱟ, ᱦᱮᱸ, ᱟᱹᱰᱤ ᱮᱴᱠᱮᱴᱚᱬᱮ ᱨᱮᱞᱤᱧ ᱯᱟᱲᱟᱣ ᱞᱮᱱᱟ, ᱚᱱᱟᱛᱮ ᱯᱷᱳᱱ ᱡᱩᱫᱤ ᱵᱮᱱ ᱮᱢ ᱠᱚᱜᱼᱟ, ᱦᱮᱸ, ᱯᱷᱳᱱ ᱠᱮᱭᱟᱞᱤᱧ, ᱟᱹᱞᱤᱧᱟᱜ ᱯᱷᱳᱱ ᱥᱩᱭᱤᱪ ᱚᱯᱷ ᱟᱠᱟᱱᱟ᱾ ᱳᱦᱳ, ᱢᱟᱱᱮ ᱞᱤᱧ ᱯᱷᱳᱱ ᱧᱚᱜᱟ᱾ ᱦᱮᱸ᱾ ᱟᱪᱪᱷᱟ, ᱤᱱᱟᱹ ᱠᱷᱟᱱ ᱫᱚ ᱜᱟᱹᱰᱤ ᱟᱹᱜᱩ ᱠᱟᱛᱮ ᱠᱚ ᱦᱤᱡᱩᱜᱼᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱨᱚᱯᱚᱲ ᱵᱮᱱ, ᱨᱚᱯᱚᱲ ᱵᱮᱱ᱾ ᱡᱤᱱᱤᱥ ᱦᱩᱭᱩᱜ ᱠᱟᱱᱟ, ᱛᱮᱦᱮᱧ ᱜᱮ ᱦᱟᱸᱜ ᱟᱹᱞᱤᱧ ᱫᱚ ᱦᱟᱭᱫᱨᱟᱵᱟᱫᱽ ᱞᱤᱧ ᱪᱟᱞᱟᱜᱼᱟ᱾ ᱦᱮᱸ᱾ ᱴᱤᱠᱚᱴ ᱠᱚ ᱦᱩᱭ ᱟᱠᱟᱱᱟ᱾ ᱦᱳᱭ᱾ ᱟᱫᱚ ᱚᱱᱟ ᱯᱞᱟᱴᱯᱷᱚᱨᱢ ᱨᱮ ᱥᱮᱴᱮᱨ ᱵᱟᱠᱷᱨᱟ ᱫᱚ ᱜᱟᱹᱰᱤ ᱫᱚᱨᱠᱟᱨ᱾ ᱜᱟᱹᱰᱤ ᱫᱚᱨᱠᱟᱨ ᱥᱮ? ᱟᱫᱚ ᱟᱺᱜᱤᱨ ᱵᱮᱯᱟᱨ ᱥᱮ᱾ ᱦᱳᱭ, ᱦᱳᱭ, ᱦᱳᱭ᱾ ᱱᱩᱭ ᱟᱡ ᱡᱟᱢᱟᱭ ᱫᱚ, ᱱᱩᱭ ᱫᱚ ᱢᱤᱫᱴᱮᱱ ᱵᱟᱹᱦᱩ ᱠᱩᱲᱤ ᱠᱟᱱᱟᱭ, ᱵᱩᱡᱷᱟᱹᱣ ᱥᱮ? ᱳᱦᱳ᱾ ᱱᱩᱭ ᱟᱡ ᱡᱟᱢᱟᱭ ᱫᱚ ᱵᱟᱦᱨᱮ ᱫᱤᱥᱚᱢ ᱨᱮ ᱛᱟᱦᱮᱱᱟ᱾ ᱚ, ᱵᱟᱦᱨᱮ ᱫᱤᱥᱚᱢ ᱨᱮ᱾ ᱦᱮᱸ, ᱚᱱᱟ ᱥᱩᱡᱳᱜᱽ ᱨᱮ ᱟᱹᱞᱤᱧ ᱢᱟᱨᱮᱱᱤᱡ ᱠᱟᱱ ᱛᱟᱹᱞᱤᱧᱟ, ᱢᱟᱨᱮ ᱯᱟᱨᱴᱱᱟᱨ᱾ ᱟᱪᱪᱷᱟ, ᱟᱪᱪᱷᱟ᱾ ᱴᱷᱤᱠ ᱜᱮᱭᱟ, ᱴᱷᱤᱠ ᱜᱮᱭᱟ, ᱢᱟ ᱨᱚᱯᱚᱲ ᱵᱤᱱ᱾ ᱦᱮᱸ᱾ ᱥᱟᱱᱛᱟᱲ ᱠᱚ ᱦᱚᱲ ᱞᱟᱹᱜᱤᱫ ᱫᱚ ᱟᱵᱚ ᱫᱚ ᱢᱮᱱᱟᱜ ᱵᱚᱱᱟ, ᱴᱷᱤᱠ ᱜᱮᱭᱟ᱾ ᱦᱮᱸ᱾ ᱤᱧ ᱢᱮᱱᱮᱫ ᱛᱟᱦᱮᱱᱟᱹᱧ, ᱦᱮᱸ, ᱩᱱᱤ ᱠᱚᱲᱟ ᱥᱟᱞᱟᱜ ᱟᱯᱮ ᱧᱟᱯᱟᱢ ᱟᱵᱤᱱ ᱪᱤᱠᱟᱹᱛᱮ? ᱚᱱᱟᱛᱮ ᱤᱧ ᱢᱮᱱᱟ, ᱚᱱᱟ ᱠᱟᱛᱷᱟ᱾ ᱱᱚᱣᱟ ᱢᱳᱵᱟᱭᱤᱞ ᱜᱮ ᱤᱫᱤ ᱵᱤᱱ ᱫᱚ᱾ ᱱᱚᱣᱟ ᱢᱳᱵᱟᱭᱤᱞ ᱜᱮ ᱤᱫᱤ ᱵᱤᱱ, ᱠᱷᱟᱹᱞᱤ ᱥᱤᱢ ᱛᱮᱫ ᱤᱧ ᱚᱪᱚᱜᱟ, ᱵᱩᱡᱷᱟᱹᱣ ᱥᱮ? ᱥᱤᱢ ᱛᱮᱫ ᱤᱧ ᱚᱪᱚᱜᱮᱭᱟ, ᱟᱹᱵᱤᱱ ᱢᱳᱵᱟᱭᱤᱞ ᱤᱫᱤ ᱠᱟᱛᱮ ᱪᱟᱞᱟᱜ ᱵᱤᱱ, ᱵᱩᱡᱷᱟᱹᱣ ᱥᱮ? ᱟᱪᱪᱷᱟ, ᱟᱪᱪᱷᱟ, ᱟᱪᱪᱷᱟ᱾ ᱟᱹᱵᱤᱱ ᱫᱚ ᱫᱮᱵᱛᱟ ᱠᱟᱱᱟ ᱵᱤᱱ᱾ ᱦᱮᱸ, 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 ᱦᱮᱸ᱾ ᱟᱹᱰᱤ ᱢᱟᱨᱟᱝ ᱵᱚᱸᱜᱟ ᱠᱟᱱᱟ ᱵᱤᱱ᱾ ᱴᱷᱤᱠ ᱜᱮᱭᱟ, ᱴᱷᱤᱠ ᱜᱮᱭᱟ, ᱫᱩ, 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 ᱪᱟᱞᱟᱜ ᱵᱮᱱ, ᱜᱷᱚᱱᱴᱮ ᱢᱟᱛᱨᱚ ᱴᱟᱭᱤᱢ᱾ ᱦᱮᱸ, ᱴᱷᱤᱠ ᱜᱮᱭᱟ, ᱴᱷᱤᱠ ᱜᱮᱭᱟ, ᱪᱮᱫ ᱦᱚᱸ ᱵᱟᱝ, ᱟᱹᱞᱤᱧᱟᱜ ᱞᱤᱧ ᱞᱟᱴᱷᱟᱭᱟ ᱚᱸᱰᱮ᱾ ᱪᱮᱫ ᱦᱚᱸ, ᱟᱹᱵᱤᱱᱟᱜ ᱥᱤᱢ ᱞᱟᱴᱷᱟ ᱵᱤᱱ, ᱪᱮᱫ ᱦᱚᱸ ᱵᱟᱝ, ᱢᱮᱱᱟᱜ ᱵᱚᱱᱟ, ᱵᱩᱡᱷᱟᱹᱣ᱾ ᱦᱮᱸ᱾ ᱥᱟᱱᱛᱟᱲ ᱠᱚᱲᱟ ᱠᱟᱱᱟ ᱵᱚᱱ, ᱵᱩᱡᱷᱟᱹᱣ᱾ ᱴᱷᱤᱠ ᱜᱮᱭᱟ, ᱴᱷᱤᱠ᱾ ᱴᱷᱤᱠ ᱜᱮᱭᱟ, ᱢᱟ, ᱦᱮᱸ? ᱦᱮᱸ, ᱦᱮᱸ᱾ ᱪᱚᱞᱚ, ᱪᱚᱞᱚ᱾ ᱦᱮᱭᱚ, ᱚᱠᱟᱛᱮᱢ ᱚᱰᱚᱠᱚᱜ ᱠᱟᱱᱟ? ᱥᱮ ᱱᱚᱰᱮ ᱫᱚ ᱪᱮᱫ ᱚᱱᱠᱟᱢ ᱰᱷᱟᱞ ᱮᱱᱟ ᱢᱟᱥᱮ? ᱚᱠᱟᱛᱤᱧ ᱪᱟᱞᱟᱜ ᱠᱟᱱ ᱵᱟᱪᱮᱛᱟ? ᱟᱢ ᱵᱟᱹᱦᱩ ᱯᱟᱨᱟ ᱛᱮᱦᱮᱧ ᱮᱴᱟᱜ ᱠᱚᱲᱟ ᱥᱟᱞᱟᱜ ᱮ ᱟᱺᱜᱤᱨ ᱮᱱᱟ᱾ ᱪᱮᱫ ᱭᱟᱢ ᱢᱮᱱ? ᱤᱧᱟᱹᱜ ᱦᱟᱯᱟ ᱛᱮᱜᱮ ᱤᱧ ᱡᱟᱦᱟᱸ ᱨᱮ ᱠᱟᱹᱲᱟᱹᱭ ᱦᱚᱴᱚ ᱠᱟᱜ ᱠᱟᱫᱤᱧᱟ᱾ ᱟᱢᱟᱜ ᱦᱟᱯᱟ ᱛᱮ ᱟᱢᱮ ᱠᱟᱹᱲᱟᱹᱭ ᱠᱮᱫ ᱢᱮ, ᱟᱨᱦᱚᱸ ᱵᱟᱹᱦᱩ ᱫᱚ ᱮᱴᱟᱜ ᱠᱚᱲᱟ ᱥᱟᱞᱟᱜ ᱟᱺᱜᱤᱨ ᱮᱱᱟ᱾ ᱦᱳᱭ᱾ ᱢᱮᱱᱠᱷᱟᱱ ᱪᱮᱫᱟᱜ, ᱪᱮᱫ ᱠᱷᱟᱹᱛᱤᱨ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ, ᱦᱮᱸ? ᱪᱟᱹᱠᱨᱤ ᱢᱮᱱ ᱠᱟᱛᱮ ᱵᱟᱹᱧ ᱟᱹᱜᱩ ᱞᱮᱫᱮ᱾ ᱢᱮᱱᱠᱷᱟᱱ ᱩᱱᱤ ᱫᱚ ᱤᱧ ᱵᱟᱹᱜᱤ ᱠᱟᱛᱮ ᱮᱴᱟᱜ ᱠᱚᱲᱟ ᱥᱟᱞᱟᱜ ᱮ ᱟᱺᱜᱤᱨ ᱮᱱᱟ᱾ ᱡᱚᱛᱚ ᱵᱷᱩᱞ ᱫᱚ ᱤᱧᱟᱜ ᱜᱮ᱾ ᱪᱮᱫ ᱵᱷᱩᱞ ᱵᱟᱹᱵᱩ? ᱪᱮᱫ ᱵᱚᱞᱮ ᱭᱟ, ᱩᱱᱤ ᱫᱚ ᱪᱟᱹᱠᱨᱤ ᱠᱟᱛᱷᱟ ᱢᱮᱱ ᱠᱟᱛᱮ, ᱮᱲᱮ ᱠᱟᱛᱷᱟ ᱞᱟᱹᱭ ᱠᱟᱛᱮ ᱟᱵᱚ ᱚᱲᱟᱜ ᱛᱤᱧ ᱟᱹᱜᱩ ᱞᱮᱫᱮᱭᱟ᱾ ᱯᱟᱠᱟ ᱫᱚᱞᱟᱱ ᱢᱮᱱᱟᱜᱼᱟ ᱢᱮᱱᱛᱤᱧ ᱢᱮᱛᱟ ᱦᱟᱫᱮ ᱛᱟᱦᱮᱸᱫ᱾ ᱢᱮᱱᱠᱷᱟᱱ ᱩᱱᱤ ᱡᱚᱠᱷᱚᱱᱮ ᱵᱟᱰᱟᱭ ᱠᱮᱜᱼᱟ ᱟᱵᱚ ᱫᱚᱵᱚ ᱨᱮᱸᱜᱮᱡ ᱜᱮᱭᱟ, ᱱᱟᱪᱟᱨ ᱜᱮᱭᱟ, ᱱᱤᱫᱷᱟᱹᱱ ᱜᱮᱭᱟ, ᱠᱟᱝᱞᱟ ᱜᱮᱭᱟ ᱢᱮᱱᱛᱮ, ᱚᱱᱟ ᱠᱷᱟᱹᱛᱤᱨ ᱵᱟᱹᱦᱩ ᱫᱚ ᱮᱴᱟᱜ ᱠᱚᱲᱟ ᱥᱟᱞᱟᱜ ᱮ ᱟᱺᱜᱤᱨ ᱮᱱᱟ᱾ ᱵᱟᱰᱟᱭᱟᱢ ᱭᱳ, ᱛᱮᱦᱮᱧ ᱤᱧ ᱮᱲᱮ ᱠᱟᱛᱷᱟ ᱛᱤᱧ ᱮᱲᱟᱣ ᱮᱱᱟ᱾